ᱛᱮ ᱛᱟᱭᱚᱢ ᱛᱮ ᱟᱨᱦᱚᱸ ᱥᱮᱨᱮᱧ ᱚᱞ, ᱟᱨᱦᱚᱸᱧ ᱚᱞᱟ, ᱟᱨᱦᱚᱸᱧ ᱚᱞᱟ᱾ ᱱᱚᱝᱠᱟ ᱠᱟᱛᱮ ᱢᱤᱫᱴᱮᱱ ᱠᱷᱟᱛᱟ ᱨᱮ, ᱟᱨ ᱩᱱ ᱥᱚᱢᱚᱭ ᱯᱩᱨᱩᱞᱤᱭᱟᱹ ᱡᱮᱞᱟ ᱨᱮ ᱢᱤᱫᱴᱮᱱ ᱛᱟᱦᱮᱸ ᱠᱟᱱᱟ, ᱢᱟᱱᱵᱟᱡᱟᱨ ᱵᱟᱱᱫᱣᱟᱱ ᱛᱷᱟᱱᱟ ᱥᱚᱢᱟᱡᱽ ᱥᱩᱫᱷᱟᱹᱨ ᱥᱚᱢᱤᱛᱤ, ᱥᱮᱨᱢᱟ ᱨᱮ ᱢᱤᱫ ᱫᱷᱟᱣ ᱟᱨᱦᱚᱸ ᱡᱟᱦᱟᱸ ᱠᱚᱨᱮ ᱦᱩᱭᱩᱜᱼᱟ᱾ ᱟᱫᱚ ᱢᱤᱫ ᱫᱷᱟᱣ ᱤᱧ ᱫᱚ ᱥᱟᱺᱜᱤᱧ ᱫᱚ ᱵᱟᱹᱧ ᱥᱮᱱ ᱟᱠᱟᱱᱟ, ᱛᱚᱵᱮ ᱥᱮᱱ ᱮᱱᱟᱹᱧ, ᱚᱱᱟ ᱠᱞᱟᱥ 10 ᱨᱮ ᱯᱟᱲᱦᱟᱜ ᱨᱮᱜᱮ ᱵᱟᱥᱩᱰᱤ, ᱢᱟᱱᱵᱟᱡᱟᱨ ᱵᱟᱥᱩᱰᱤ, ᱟᱨ ᱨᱟᱹᱥᱠᱟᱹ ᱛᱮ ᱤᱧ ᱦᱚᱸ ᱧᱩᱛᱩᱢᱤᱧ ᱮᱢ ᱠᱮᱫᱟ, ᱱᱟᱦᱟᱜ ᱟᱹᱨᱤᱪᱟᱹᱞᱤ᱾ ᱪᱮᱫ ᱟᱹᱨᱤᱪᱟᱹᱞᱤ ᱵᱟᱹᱧ ᱵᱟᱲᱟᱭᱟ, ᱱᱟᱦᱟᱜ ᱟᱹᱨᱤᱪᱟᱹᱞᱤ ᱢᱮᱱ ᱠᱟᱛᱮ ᱤᱧ ᱦᱚᱸᱧ ᱥᱮᱞᱮᱫ ᱮᱱᱟ ᱡᱤᱵᱚᱱ ᱨᱮ ᱯᱨᱚᱛᱷᱚᱢ ᱚᱱᱟ ᱜᱟᱞᱢᱟᱨᱟᱣ᱾ ᱢᱤᱫᱴᱮᱱ ᱜᱟᱛᱮᱭ ᱤᱫᱤ ᱠᱤᱫᱤᱧᱟ ᱱᱚᱰᱮᱱ, ᱤᱧ ᱱᱚᱣᱟ ᱥᱠᱩᱞ ᱨᱮ ᱢᱤᱫ ᱛᱮᱞᱤᱧ ᱯᱟᱲᱦᱟᱜᱼᱟ, ᱯᱟᱹᱭᱥᱟᱹ, ᱵᱟᱝ, ᱯᱟᱸᱰᱨᱟ ᱨᱮᱱ, ᱩᱱᱤ ᱚᱱᱟ ᱠᱚᱫᱚᱭ ᱧᱮᱞ ᱟᱠᱟᱫᱼᱟ᱾ ᱛᱟᱲᱟᱢ ᱛᱮᱞᱤᱧ ᱥᱮᱱ ᱮᱱᱟ ᱵᱳᱨᱳ, ᱟᱨ ᱵᱳᱨᱳ ᱠᱷᱚᱱ ᱤᱱᱟᱹ ᱥᱚᱢᱚᱭ ᱫᱚ ᱱᱤᱨᱚᱱ ᱫᱤᱱ ᱫᱚ ᱜᱟᱹᱰᱤ ᱠᱚ ᱦᱤᱡᱩᱜᱼᱟ, ᱢᱤᱫᱴᱮᱱ ᱵᱟᱥ ᱛᱟᱦᱮᱸ ᱠᱟᱱᱟ, ᱚᱱᱟ ᱛᱮᱞᱤᱧ ᱪᱟᱞᱟᱣ ᱠᱟᱱᱟ ᱢᱟᱱᱵᱟᱡᱟᱨ ᱵᱟᱥᱩᱰᱤ᱾ ᱟᱫᱚ ᱭᱟ, ᱱᱚᱜᱼᱚᱭ ᱡᱮ ᱦᱩᱭ ᱤᱫᱤᱭᱮᱱᱟ ᱚᱱᱚᱞᱤᱭᱟᱹ ᱠᱚ ᱥᱟᱶ ᱢᱤᱫᱴᱮᱱ ᱧᱮᱯᱮᱞ ᱧᱟᱯᱟᱢ, ᱩᱱᱠᱩ ᱥᱟᱶ ᱜᱟᱞᱢᱟᱨᱟᱣ, ᱟᱫᱚ ᱤᱧ ᱦᱚᱸᱧ ᱚᱞ ᱠᱷᱟᱱ ᱢᱤᱫ ᱫᱤᱱ ᱚᱸᱰᱮ ᱥᱟᱨᱚᱫᱟ ᱵᱟᱹᱵᱩᱭ ᱧᱮᱞ ᱠᱟᱫᱮᱭᱟ, ᱥᱟᱨᱚᱫᱟ ᱯᱨᱚᱥᱟᱫᱽ ᱠᱤᱥᱠᱩ ᱡᱟᱦᱟᱸ ᱨᱮᱭ ᱥᱮᱱᱚᱜᱼᱟ, ᱢᱤᱫᱴᱮᱱ ᱠᱷᱟᱛᱟᱭ ᱤᱫᱤ ᱛᱚᱨᱟᱭᱟ, ᱟᱭᱟᱜ ᱡᱟᱦᱟᱸ ᱥᱮᱨᱮᱧ ᱚᱱᱚᱬᱦᱮ ᱢᱤᱫᱴᱮᱱ ᱠᱷᱟᱛᱟ, ᱢᱚᱴᱟ ᱠᱷᱟᱛᱟ, ᱟᱨ ᱚᱱᱟ ᱚᱰᱚᱠᱟᱭ ᱟᱨᱮ ᱥᱮᱨᱮᱧᱟ᱾ ᱟᱨ ᱤᱧ ᱦᱚᱸ ᱛᱟᱦᱚᱞᱮ ᱠᱷᱟᱛᱟ ᱨᱮ ᱚᱱᱠᱟᱧ ᱚᱞᱟ, ᱟᱨ ᱚᱱᱟ ᱡᱟᱦᱟᱸ ᱛᱤᱥ ᱦᱳᱥᱴᱮᱞ ᱠᱷᱚᱱ ᱚᱲᱟᱜ ᱤᱧ ᱪᱟᱞᱟᱜᱼᱟ, ᱚᱱᱟ ᱠᱷᱟᱛᱟᱧ ᱥᱚᱸᱜᱮ ᱠᱟᱜᱼᱟ᱾ ᱟᱨ ᱜᱳᱢᱚᱥᱛᱟ ᱯᱨᱚᱥᱟᱫᱽ ᱥᱚᱨᱮᱱ ᱤᱱᱟᱹ ᱠᱤᱪᱷᱩ ᱫᱤᱱ ᱫᱚ ᱩᱫᱟᱹᱞᱢᱚᱱᱤ ᱥᱠᱩᱞ ᱨᱮ ᱱᱟᱦᱟᱜ ᱢᱮᱱᱟᱭᱟ᱾ ᱚᱸᱰᱮᱧ ᱜᱟᱞᱢᱟᱨᱟᱜ ᱠᱟᱱᱟ, ᱪᱤᱠᱟᱹ ᱪᱚᱭ ᱧᱮᱞ ᱜᱚᱫ ᱠᱮᱫ ᱛᱤᱧᱟᱹᱭ ᱚᱱᱟ ᱠᱷᱟᱛᱟ, "ᱪᱮᱫ ᱱᱚᱣᱟ ᱫᱚ, ᱥᱮᱨᱮᱧᱮᱢ ᱚᱞ ᱮᱫᱟ ᱥᱮ ᱪᱮᱫ?" ᱟᱨ ᱪᱮᱫ ᱦᱚᱸ ᱵᱟᱹᱧ ᱢᱮᱱ ᱫᱟᱲᱮᱭᱟᱫᱟ᱾ ᱟᱫᱚᱭ ᱧᱮᱞ ᱠᱮᱫ ᱛᱤᱧᱟᱹ, ᱟᱫᱚᱭ ᱢᱮᱱᱫᱟ, "ᱫᱮᱱ, ᱱᱚᱣᱟ ᱠᱚᱫᱚᱧ ᱧᱮᱞᱟ᱾" ᱟᱨᱮ ᱫᱟᱜᱟᱫ ᱛᱤᱧᱟᱹᱭ, ᱢᱤᱫ ᱫᱤᱱᱮ ᱮᱢᱟᱫᱤᱧᱟᱹᱭ, ᱟᱨ ᱱᱚᱣᱟ ᱠᱚᱫᱚ ᱢᱮᱱᱫᱟᱭ ᱦᱚᱲ ᱥᱚᱢᱵᱟᱫ ᱨᱮ ᱵᱷᱮᱡᱟᱭ ᱢᱮ᱾ ᱟᱨ ᱩᱱᱤᱭᱟᱜ ᱠᱟᱛᱷᱟ ᱞᱮᱠᱟ ᱛᱮᱜᱮ ᱩᱱᱤ ᱡᱟᱦᱟᱸ ᱡᱟᱦᱟᱸᱭ ᱵᱟᱪᱷᱟᱣ ᱞᱮᱫᱟ ᱦᱚᱲ ᱥᱚᱢᱵᱟᱫ ᱨᱮ ᱵᱷᱮᱡᱟ ᱠᱤᱫᱟᱹᱧ᱾ ᱟᱨ 1968 ᱥᱟᱞ ᱨᱮᱭᱟᱜ, ᱢᱮᱛᱟᱜᱼᱟ ᱠᱚ ᱫᱤᱥᱚᱢ ᱦᱚᱲᱟᱜ ᱨᱟᱡᱽ ᱫᱤᱱ, ᱯᱨᱚᱡᱟᱛᱚᱱᱛᱨᱚ ᱫᱤᱵᱚᱥ ᱨᱮᱭᱟᱜ ᱥᱯᱮᱥᱟᱞ ᱤᱥᱩ ᱨᱮ, ᱥᱮ ᱚᱱᱟ ᱡᱮ 15 ᱟᱜᱚᱥᱴ, ᱚᱱᱟ ᱫᱚᱠᱚ ᱢᱮᱛᱟᱜ ᱠᱟᱱ ᱛᱟᱦᱮᱸᱫ ᱥᱟᱱᱟᱫᱷᱤᱱ ᱫᱤᱱ ᱞᱮᱠᱷᱟ᱾ ᱢᱳᱴ ᱠᱟᱛᱷᱟ 68 ᱨᱮ ᱚᱱᱟ ᱥᱯᱮᱥᱟᱞ ᱤᱥᱩ ᱨᱮ ᱤᱧᱟᱹᱜ ᱯᱟᱹᱦᱤᱞ ᱩᱛᱟᱹᱨ ᱢᱤᱫᱴᱟᱝ ᱚᱱᱚᱬᱦᱮ ᱪᱷᱟᱯᱟᱭᱮᱱᱟ, ᱜᱤᱫᱽᱨᱟᱹᱣᱟᱜ ᱠᱩᱠᱞᱤ᱾ ᱜᱤᱫᱽᱨᱟᱹᱣᱟᱜ ᱠᱩᱠᱞᱤ, ᱚᱱᱟ ᱮᱱᱠᱷᱟᱱ ᱯᱟᱥᱮᱡ ᱠᱷᱟᱱ 3 ᱴᱟᱠᱟ ᱢᱟᱹᱱ ᱦᱚᱸᱧ ᱧᱟᱢ ᱠᱮᱫᱟ᱾ ᱟᱪᱪᱷᱟ, ᱟᱪᱪᱷᱟ᱾ ᱦᱮᱸ, ᱩᱱ ᱥᱚᱢᱚᱭ ᱫᱚ ᱚᱱᱠᱟ ᱛᱟᱦᱮᱸ ᱠᱟᱱᱟ, 3 ᱴᱟᱠᱟ, 5 ᱴᱟᱠᱟ, ᱡᱟᱦᱟᱸᱭ ᱡᱮᱢᱚᱱ ᱚᱞ, ᱩᱱᱠᱩ ᱚᱞ ᱠᱚ ᱧᱟᱢᱮᱫ ᱛᱟᱦᱮᱸᱫ ᱚᱸᱰᱮ ᱦᱚᱸ᱾ ᱟᱨ ᱚᱸᱰᱮ ᱯᱚᱪᱷᱤᱢ ᱵᱟᱝᱞᱟ ᱜᱟᱞᱢᱟᱨᱟᱣ ᱢᱮᱱᱛᱮ ᱡᱟᱦᱟᱸ ᱨᱟᱡᱽᱡᱚ ᱥᱚᱨᱠᱟᱨ, ᱚᱱᱟ ᱥᱚᱢᱚᱭ ᱫᱚ ᱯᱚᱪᱷᱤᱢ ᱵᱟᱝᱞᱟ ᱨᱮᱭᱟᱜ ᱧᱩᱛᱩᱢ ᱛᱟᱦᱮᱸ ᱠᱟᱱᱟ ᱜᱟᱞᱢᱟᱨᱟᱣ᱾ ᱚᱱᱟ ᱫᱚ ᱱᱟᱦᱟᱜ ᱵᱟᱹᱧ ᱠᱩᱞ ᱵᱟᱲᱟ ᱠᱟᱫᱟ, ᱤᱧ ᱫᱚ ᱦᱚᱲ ᱥᱚᱝᱵᱟᱫ ᱜᱮ, ᱚᱸᱰᱮ ᱠᱷᱚᱱ ᱴᱟᱠᱟ ᱧᱟᱢᱚᱜ ᱠᱟᱱ ᱛᱟᱦᱮᱱᱟ᱾ ᱱᱚᱝᱠᱟ ᱠᱟᱛᱮ ᱤᱧᱟᱹᱜ ᱚᱞ ᱫᱚ ᱮᱛᱚᱦᱚᱵ᱾ ᱟᱨ ᱯᱚᱪᱷᱤᱢ ᱵᱟᱝᱞᱟ ᱨᱮ ᱛᱟᱭᱚᱢ ᱛᱤᱧ ᱠᱩᱞ ᱟᱠᱟᱫᱼᱟ, ᱚᱱᱟ 69 ᱠᱚᱨᱮ ᱠᱷᱚᱱ ᱜᱮ, ᱰᱷᱮᱨ ᱛᱮᱫ ᱜᱮ ᱠᱟᱱᱟ ᱯᱚᱪᱷᱤᱢ ᱵᱟᱝᱞᱟ ᱨᱮᱫᱚ ᱠᱟᱹᱦᱱᱤ ᱟᱨ ᱚᱱᱚᱬᱦᱮ᱾ ᱟᱨ ᱱᱚᱝᱠᱟ ᱛᱟᱭᱚᱢ ᱛᱤᱧ ᱮᱦᱚᱵ ᱠᱮᱫᱟ, ᱱᱚᱜᱼᱚᱭ ᱡᱟᱦᱟᱸ ᱚᱱᱚᱞ ᱠᱚ, ᱯᱨᱚᱵᱚᱱᱫᱷᱚ ᱠᱚ ᱢᱮᱛᱟᱜ, ᱱᱚᱣᱟ ᱥᱮᱱ ᱯᱚᱪᱷᱤᱢ ᱵᱟᱝᱞᱟ ᱨᱮᱫᱚᱧ ᱦᱮᱡ ᱮᱱᱟ᱾ ᱱᱚᱛᱮ ᱜᱮ ᱫᱤᱱ ᱫᱤᱱ ᱛᱮ ᱚᱞ, ᱟᱫᱚ ᱱᱚᱝᱠᱟ ᱠᱟᱛᱮ ᱢᱤᱫ ᱥᱟᱶ ᱱᱚᱣᱟ ᱞᱟᱭᱤᱱ ᱛᱮᱫᱚᱧ ᱦᱮᱡ ᱮᱱᱟ᱾ ᱟᱪᱪᱷᱟ, ᱟᱪᱪᱷᱟ᱾ ᱛᱟᱦᱞᱮ